ᱨᱚᱜᱷᱩᱱᱟᱛᱷ ᱢᱩᱨᱢᱩ, ᱨᱚᱜᱷᱩᱱᱟᱛᱷ ᱢᱩᱨᱢᱩ, ᱟᱢ ᱜᱮ ᱥᱮᱢ ᱜᱚᱡ ᱮᱱᱟ? ᱤᱧ ᱫᱚ ᱪᱮᱫᱟᱜ ᱵᱟᱹᱧ ᱜᱩᱡᱩᱜ ᱠᱟᱱᱟ? ᱤᱧ ᱦᱚᱸ ᱟᱢ ᱞᱮᱠᱟ ᱩᱫᱩᱜ ᱠᱟᱹᱴᱩᱵ ᱠᱟᱛᱮ ᱪᱷᱚᱠ ᱪᱷᱚᱠᱨᱤ ᱛᱤᱸᱜᱩ ᱠᱚᱜ ᱢᱟ᱾ ᱡᱚᱦᱟᱨ, ᱡᱚᱦᱟᱨ ᱞᱟᱥᱟᱲᱦᱮᱫ᱾ ᱜᱟᱛᱮ ᱠᱚ, ᱩᱱᱤ ᱡᱟᱦᱟᱸᱭ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱢᱤᱫᱴᱟᱝ ᱜᱚᱲᱚᱢ ᱦᱟᱲᱟᱢ, ᱱᱟᱦᱟᱜ ᱩᱱᱤ ᱡᱟᱦᱟᱸ ᱞᱮᱠᱟ ᱚᱸᱰᱮᱭ ᱢᱮᱱ ᱦᱚᱪᱚᱭᱮᱫᱟ ᱡᱮ, "ᱨᱚᱜᱷᱩᱱᱟᱛᱷ ᱢᱩᱨᱢᱩ, ᱟᱢ ᱜᱮᱛᱚᱢ ᱜᱚᱡ ᱞᱟᱦᱟᱭᱮᱱᱟ᱾" ᱥᱟᱹᱨᱤᱜᱮ ᱱᱚᱣᱟ ᱡᱟᱦᱟᱸ ᱩᱱᱤ ᱜᱚᱲᱚᱢ ᱦᱟᱲᱟᱢᱟᱜ ᱵᱤᱠᱚᱞ ᱟᱲᱟᱝ ᱥᱮ ᱩᱱᱤᱭᱟᱜ ᱡᱟᱦᱟᱸ ᱠᱟᱛᱷᱟ ᱟᱸᱡᱚᱢ ᱠᱟᱛᱮ ᱟᱹᱰᱤ ᱛᱮᱫ ᱫᱩᱠ ᱟᱹᱭᱠᱟᱹᱜ ᱠᱟᱱᱟ ᱟᱨ ᱟᱹᱰᱤ ᱛᱮᱫ ᱠᱚᱥᱴᱚ ᱟᱹᱭᱠᱟᱹᱜ ᱠᱟᱱᱟ ᱡᱮ ᱥᱟᱹᱨᱤᱜᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱟᱛᱮ ᱠᱟᱱᱟᱭ ᱥᱮ ᱚᱠᱚᱭ ᱠᱟᱱᱟ? ᱛᱮᱦᱮᱧ ᱱᱩᱱᱟᱹᱜ ᱫᱤᱱ, ᱱᱤᱱᱟᱹᱜ ᱵᱚᱪᱷᱚᱨ, ᱱᱤᱱᱟᱹᱜ ᱥᱟᱞ ᱵᱟᱧᱪᱟᱣ ᱨᱮ ᱢᱮᱱᱟᱭᱟ, ᱥᱟᱹᱨᱤ ᱠᱟᱱᱟᱭ ᱥᱮ ᱱᱟᱥᱮ ᱠᱟᱱᱟ? ᱛᱮᱦᱮᱧ ᱡᱟᱦᱟᱸ ᱞᱮᱠᱟ ᱩᱱᱤ ᱜᱚᱲᱚᱢ ᱦᱟᱲᱟᱢ ᱯᱟᱜᱽᱞᱟ ᱨᱩᱯ ᱛᱮᱵᱚᱱ ᱧᱮᱞᱮ ᱠᱟᱱᱟ, ᱟᱫᱚ ᱟᱭᱢᱟ ᱟᱭᱢᱟ ᱦᱚᱲ ᱜᱮ ᱱᱚᱝᱠᱟ ᱵᱚᱱ ᱦᱩᱫᱤᱥᱚᱜ ᱠᱟᱱᱟ, ᱦᱚᱭᱛᱚ ᱯᱟᱥᱮᱡ ᱱᱩᱭ ᱫᱚ ᱯᱟᱜᱽᱞᱟ ᱠᱟᱱ ᱜᱮᱭᱟ᱾ ᱛᱚᱵᱮ ᱱᱚᱣᱟ ᱡᱤᱱᱤᱥ ᱜᱮ ᱯᱷᱩᱞ ᱰᱤᱴᱮᱞᱥ ᱵᱷᱟᱵᱮ ᱛᱮᱦᱮᱧ ᱵᱟᱲᱟᱭᱟᱵᱚᱱ ᱟᱨᱤᱧ ᱵᱩᱡᱷᱟᱹᱣ ᱦᱚᱪᱚ ᱵᱚᱱᱟ ᱡᱮ ᱵᱚᱞᱮ ᱩᱱᱤ ᱡᱟᱦᱟᱸᱭ ᱯᱟᱹᱦᱤᱞ ᱨᱮ ᱯᱟᱜᱽᱞᱟ ᱞᱮᱠᱟᱭ ᱧᱮᱞᱚᱜ ᱠᱟᱱ ᱜᱚᱲᱚᱢ ᱦᱟᱲᱟᱢ, ᱱᱟᱦᱟᱜ ᱱᱩᱭ ᱚᱠᱚᱭ ᱠᱟᱱᱟᱭ ᱢᱮᱱᱛᱮ? ᱥᱟᱹᱨᱤᱜᱮ ᱩᱱᱤ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱟᱛᱮ ᱠᱟᱱᱟᱭ ᱥᱮ ᱡᱚᱴᱟᱣ ᱠᱟᱱᱟᱭ? ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭᱟ ᱜᱟᱛᱮ ᱠᱚ᱾ ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱩᱱᱤᱭᱟᱜ ᱵᱤᱠᱚᱞ ᱟᱲᱟᱝ ᱟᱸᱡᱚᱢ ᱠᱟᱛᱮ, ᱩᱱᱤᱭᱟᱜ ᱠᱟᱛᱷᱟ ᱵᱟᱛᱨᱟ ᱟᱸᱡᱚᱢ ᱠᱟᱛᱮ ᱥᱟᱹᱨᱤᱜᱮ ᱟᱹᱰᱤ ᱠᱚᱥᱴᱚ ᱟᱹᱭᱠᱟᱹᱜ ᱠᱟᱱᱟ᱾ ᱛᱮᱦᱮᱧ ᱱᱚᱣᱟ ᱜᱤᱧ ᱵᱟᱲᱟᱭ ᱦᱚᱪᱚ ᱵᱚᱱᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱢᱤᱫᱴᱟᱝ ᱜᱚᱲᱚᱢ ᱦᱟᱲᱟᱢ ᱵᱚᱱ ᱧᱮᱞ ᱠᱮᱫᱮᱭᱟ ᱟᱨ ᱩᱱᱤ ᱜᱚᱲᱚᱢ ᱦᱟᱲᱟᱢ ᱱᱚᱝᱠᱟᱭ ᱢᱮᱱᱮᱫ ᱠᱟᱱᱟ ᱡᱮ ᱵᱚᱞᱮ, "ᱨᱚᱜᱷᱩᱱᱟᱛᱷ ᱢᱩᱨᱢᱩ, ᱟᱢ ᱱᱚᱣᱟ ᱫᱷᱟᱹᱨᱛᱤ ᱠᱷᱚᱱ ᱮᱢ ᱪᱟᱞᱟᱣ ᱮᱱᱟ ᱟᱢ ᱢᱚᱛᱚᱡ, ᱢᱮᱱᱠᱷᱟᱱ ᱤᱧ ᱫᱚ ᱵᱟᱢ ᱥᱚᱸᱜᱮ ᱛᱚᱨᱟ ᱞᱤᱫᱤᱧᱟ, ᱟᱢ ᱜᱮᱛᱚᱢ ᱜᱚᱡ ᱞᱟᱦᱟᱭᱮᱱᱟ᱾" ᱩᱱᱤ ᱦᱟᱲᱟᱢ ᱵᱟᱵᱟᱣᱟᱜ ᱱᱚᱣᱟ ᱵᱤᱠᱚᱞ ᱟᱲᱟᱝ ᱟᱸᱡᱚᱢ ᱠᱟᱛᱮ, ᱱᱩᱭ ᱦᱟᱲᱟᱢ ᱵᱟᱵᱟᱣᱟᱜ ᱠᱟᱛᱷᱟ ᱟᱸᱡᱚᱢ ᱠᱟᱛᱮ ᱟᱹᱰᱤ ᱛᱮᱫ ᱦᱟᱦᱟᱲᱟ ᱟᱸᱡᱚᱢᱚᱜ ᱠᱟᱱᱟ ᱟᱨ ᱟᱹᱰᱤ ᱛᱮᱫ ᱠᱚᱥᱴᱚ ᱦᱚᱸ ᱵᱩᱡᱷᱟᱹᱜ ᱠᱟᱱᱟ᱾ ᱥᱟᱹᱨᱤᱜᱮ ᱱᱩᱭ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱚᱞ ᱜᱩᱨᱩ ᱨᱮᱱ ᱜᱟᱛᱮ ᱠᱟᱱᱟᱭ ᱥᱮ ᱡᱚᱴᱟᱣ ᱠᱟᱱᱟᱭ? ᱛᱚ ᱤᱧ ᱞᱟᱹᱭ ᱯᱮ ᱠᱟᱱᱟ ᱜᱟᱛᱮ ᱠᱚ, ᱦᱮᱸ, ᱥᱟᱹᱨᱤᱜᱮ ᱱᱩᱭ ᱡᱟᱦᱟᱸ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱱᱩᱭ ᱫᱚ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱨᱮᱱ ᱡᱚᱴᱟᱣ ᱠᱟᱱ ᱜᱮᱭᱟᱭ᱾ ᱠᱟᱨᱚᱱ ᱪᱮᱫᱟᱜ ᱥᱮ ᱢᱤᱫᱴᱟᱝ ᱨᱚᱲ ᱨᱮᱱᱟᱜ ᱵᱷᱟᱵᱽ, ᱢᱤᱫᱴᱟᱝ ᱢᱮᱱ ᱨᱮᱱᱟᱜ ᱵᱷᱟᱵᱽ, ᱢᱤᱫᱴᱟᱝ ᱚᱦᱚ ᱨᱮᱱᱟᱜ ᱵᱷᱟᱵᱽ, ᱢᱤᱫᱴᱟᱝ ᱛᱟᱨᱟᱥ ᱛᱟᱨᱟᱥ ᱛᱮ ᱟᱸᱫᱳᱲᱮᱫ ᱠᱟᱱᱟ ᱚᱸᱰᱮ, ᱢᱤᱫᱴᱟᱝ ᱚᱱᱟ ᱨᱮᱱᱟᱜ ᱵᱷᱟᱵᱽ᱾ ᱚᱱᱟ ᱵᱷᱟᱵᱽ ᱧᱮᱞ ᱠᱟᱛᱮ ᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱥᱮᱵᱚᱱ ᱦᱩᱫᱤᱥ ᱫᱟᱲᱮᱭᱟᱜ ᱠᱟᱱ ᱜᱮᱭᱟ ᱡᱮ ᱵᱚᱞᱮ ᱱᱩᱭ ᱫᱚ ᱥᱟᱹᱨᱤᱜᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱟᱛᱮ ᱠᱟᱱ ᱜᱮᱭᱟᱭ᱾ ᱠᱟᱨᱚᱱ ᱡᱟᱦᱟᱸᱭ ᱮᱴᱟᱜ ᱮᱴᱟᱜ ᱦᱚᱲ ᱫᱚ ᱱᱟᱦᱟᱜ ᱱᱚᱝᱠᱟ ᱫᱚ ᱵᱟᱝᱠᱚ ᱢᱮᱱ ᱫᱟᱲᱮᱭᱟᱜᱼᱟ᱾ ᱡᱟᱦᱟᱸ ᱞᱮᱠᱟ ᱩᱱᱤ ᱚᱸᱰᱮᱭ ᱢᱮᱱᱮᱫ ᱠᱟᱱᱟ, ᱟᱸᱫᱩᱲ ᱟᱸᱫᱩᱲ ᱠᱟᱛᱮ ᱩᱱᱤ ᱱᱩᱭ ᱛᱟᱨᱟᱥ ᱠᱟᱛᱮ ᱮ ᱢᱮᱱᱮᱫ ᱠᱟᱱᱟ ᱡᱮ, "ᱨᱚᱜᱷᱩᱱᱟᱛᱷ ᱢᱩᱨᱢᱩ, ᱟᱢ ᱫᱚᱢ ᱜᱚᱡ ᱞᱟᱦᱟᱭᱮᱱᱟ, ᱟᱢ ᱫᱚᱢ ᱵᱟᱹᱜᱤᱭᱟᱫᱤᱧᱟ, ᱟᱢ ᱜᱮᱛᱚᱢ ᱜᱚᱡ ᱞᱟᱦᱟᱭᱮᱱᱟ, ᱛᱚᱵᱮ ᱤᱧ ᱫᱚ ᱪᱮᱫᱟᱜ ᱵᱟᱹᱧ ᱜᱚᱡᱚᱜ ᱠᱟᱱᱟ?" ᱱᱚᱣᱟ ᱠᱟᱛᱷᱟᱭ ᱢᱮᱱᱮᱫ ᱠᱟᱱᱟ᱾ ᱥᱟᱹᱨᱤᱜᱮ ᱱᱩᱭ ᱜᱚᱲᱚᱢ ᱦᱟᱲᱟᱢᱟᱜ ᱵᱤᱠᱚᱞ ᱟᱲᱟᱝ ᱟᱸᱡᱚᱢ ᱛᱮ, ᱱᱩᱭᱟᱜ ᱠᱟᱛᱷᱟ ᱵᱟᱛᱨᱟ ᱟᱸᱡᱚᱢ ᱛᱮ ᱟᱹᱰᱤ ᱛᱮ ᱪᱤᱱᱛᱟᱹ ᱨᱮ ᱟᱨ ᱦᱩᱫᱤᱥ ᱨᱮ ᱤᱧ ᱯᱟᱲᱟᱣ ᱠᱟᱱᱟ᱾ ᱠᱟᱨᱚᱱ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ 1905 ᱥᱟᱞ ᱨᱮ ᱡᱟᱱᱟᱢ ᱞᱮᱱᱟ ᱟᱨ 1982 ᱥᱟᱞ ᱨᱮ ᱟᱵᱚ ᱱᱚᱣᱟ ᱫᱷᱩᱲᱤ ᱫᱷᱟᱹᱨᱛᱤ ᱠᱷᱚᱡ ᱮ ᱪᱟᱞᱟᱣ ᱞᱮᱱᱟ, ᱦᱮᱸ ᱥᱮ ᱵᱟᱝ? ᱡᱟᱦᱟᱸ ᱫᱚ ᱱᱚᱣᱟ ᱯᱟᱦᱴᱟ ᱨᱮᱯᱮ ᱧᱮᱞ ᱫᱟᱲᱮᱭᱟᱜ ᱠᱟᱱ ᱜᱮᱭᱟ, ᱱᱩᱭᱟᱜ ᱢᱩᱨᱛᱤ ᱥᱴᱮᱪᱩ ᱡᱟᱦᱟᱸ ᱠᱟᱱᱟ, ᱥᱴᱮᱪᱩ ᱞᱟᱛᱟᱨ ᱨᱮᱜᱮ ᱥᱟᱱᱟᱢ ᱠᱤᱪᱷᱩ ᱚᱞ ᱢᱮᱱᱟᱜᱼᱟ, ᱛᱤᱱᱟᱹᱜ ᱥᱟᱞ ᱨᱮ ᱩᱱᱤ ᱡᱟᱱᱟᱢ ᱞᱮᱱᱟ ᱟᱨ ᱛᱤᱱᱟᱹᱜ ᱥᱟᱞ ᱨᱮ ᱟᱵᱚᱣᱟᱜ ᱫᱷᱩᱲᱤ ᱫᱷᱟᱹᱨᱛᱤ ᱵᱟᱹᱜᱤᱭᱟᱫ ᱛᱟᱦᱮᱱᱟ᱾ ᱟᱯᱮ ᱱᱚᱣᱟ ᱥᱯᱚᱥᱴᱚ ᱯᱮ ᱧᱮᱞ ᱫᱟᱲᱮᱭᱟᱜ ᱠᱟᱱᱟ ᱟᱨ ᱯᱮ ᱵᱩᱡᱷᱟᱹᱣ ᱫᱟᱲᱮᱭᱟᱜ ᱠᱟᱱᱟ᱾ ᱥᱟᱹᱨᱤᱜᱮ ᱱᱟᱦᱟᱜ ᱱᱩᱭ ᱡᱟᱦᱟᱸᱭ ᱵᱤᱠᱚᱞ ᱟᱲᱟᱝᱟᱱ ᱜᱚᱲᱚᱢ ᱦᱟᱲᱟᱢ ᱡᱟᱦᱟᱸ ᱞᱮᱠᱟ ᱚᱸᱰᱮᱭ ᱢᱮᱱ ᱦᱚᱪᱚᱭᱮᱫ ᱠᱟᱱᱟ ᱟᱨ ᱩᱱᱤᱭᱟᱜ ᱠᱟᱛᱷᱟ ᱵᱟᱛᱨᱟ ᱟᱸᱡᱚᱢ ᱠᱟᱛᱮ ᱵᱩᱡᱷᱟᱹᱜ ᱠᱟᱱᱟ ᱡᱮ ᱵᱚᱞᱮ ᱱᱩᱭᱟᱜ ᱵᱚᱭᱮᱥ, ᱱᱩᱭᱟᱜ ᱩᱢᱮᱨ ᱡᱟᱦᱟᱸ ᱞᱮᱠᱟ ᱵᱩᱡᱷᱟᱹᱜ ᱠᱟᱱᱟ, 100 ᱥᱟᱞ ᱫᱚ ᱯᱟᱨᱚᱢᱚᱜ ᱠᱟᱱᱟ᱾ ᱠᱟᱨᱚᱱ ᱪᱮᱫᱟᱜ ᱥᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱵᱚᱭᱮᱥ ᱥᱮ ᱩᱢᱮᱨ ᱫᱚ ᱦᱩᱭᱩᱜ ᱠᱟᱱᱟ 76 ᱥᱟᱞ᱾ ᱦᱮᱸ ᱜᱟᱛᱮ ᱠᱚ, 76 ᱵᱚᱪᱷᱚᱨ ᱛᱟᱭᱚᱢ ᱱᱟᱦᱟᱜ ᱟᱵᱚᱣᱟᱜ ᱱᱚᱣᱟ ᱫᱷᱟᱹᱨᱛᱤ ᱫᱷᱩᱲᱤ ᱚᱛ ᱦᱟᱥᱟ ᱱᱟᱦᱟᱜ ᱮ ᱵᱟᱹᱜᱤ ᱠᱟᱣᱫᱟ᱾ ᱢᱮᱱᱠᱷᱟᱱ ᱟᱡᱨᱮᱱ ᱡᱟᱦᱟᱸᱭ ᱡᱚᱴᱟᱣ ᱠᱟᱱᱟᱭ, ᱟᱡᱨᱮᱱ ᱡᱟᱦᱟᱸᱭ ᱜᱟᱛᱮ ᱠᱟᱱᱟᱭ, ᱩᱱᱤ ᱡᱟᱦᱟᱸᱭ ᱦᱟᱲᱟᱢ ᱵᱟᱵᱚᱱ ᱧᱮᱞ ᱠᱮᱫᱮᱭᱟ, ᱱᱩᱭ ᱫᱚ ᱥᱟᱹᱨᱤᱜᱮ ᱥᱟᱹᱨᱤ ᱜᱟᱛᱮ ᱠᱟᱱ ᱜᱮᱭᱟᱭ ᱩᱱᱤ ᱨᱮᱱ᱾ ᱛᱚ ᱱᱩᱭᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱱᱩᱭᱟᱜ ᱠᱟᱛᱷᱟ ᱵᱟᱛᱨᱟ ᱚᱠᱟ ᱞᱮᱠᱟ ᱟᱸᱡᱚᱢᱚᱜ ᱠᱟᱱᱟ ᱥᱮ ᱪᱮᱫ ᱪᱮᱫ ᱠᱚ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱪᱮᱛᱟᱱ ᱛᱮ ᱠᱟᱛᱷᱟᱭ ᱞᱟᱹᱭ ᱟᱠᱟᱫᱼᱟ ᱥᱮ ᱜᱟᱯᱟᱞᱢᱟᱨᱟᱣ ᱠᱟᱱᱟ ᱥᱮ ᱫᱷᱟᱹᱨᱛᱤ ᱨᱮᱱ ᱦᱚᱲ ᱥᱟᱱᱟᱢ ᱥᱟᱱᱛᱟᱞ ᱟᱵᱚᱭ ᱵᱟᱲᱟᱭ ᱦᱚᱪᱚ ᱟᱠᱟᱫ ᱵᱚᱱᱟ ᱡᱮ ᱥᱟᱹᱨᱤᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱨᱮᱱ ᱡᱚᱴᱟᱣ ᱠᱟᱱᱟᱭ ᱥᱮ ᱜᱟᱛᱮ ᱠᱟᱱᱟ᱾ ᱛᱚ ᱱᱚᱣᱟ ᱜᱮᱵᱚᱱ ᱵᱟᱲᱟᱭ ᱠᱟᱜ ᱞᱮᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱛᱩᱠᱟᱹ ᱚᱛ ᱨᱮ ᱵᱤᱞᱤ, ᱵᱟᱫᱟ ᱛᱩᱠᱟᱹ ᱞᱟᱯᱟᱨ ᱡᱷᱟᱯᱟᱨ, ᱩᱛᱛᱚᱨ ᱩᱲᱤᱥᱥᱟ ᱠᱟᱹᱦᱩ ᱛᱩᱠᱟᱹ᱾ ᱢᱟᱥᱮ ᱨᱤᱢᱤᱞ᱾ ᱨᱤᱢᱤᱞ ᱠᱮ᱾ ᱚᱠᱟᱨᱮ ᱨᱚᱜᱷᱩᱱᱟᱛᱷᱮᱢ ᱧᱟᱢ ᱞᱮᱭᱟ, ᱚᱞ ᱪᱤᱠᱤ ᱨᱮᱭᱟᱜ ᱚᱞ ᱵᱚᱱᱟᱱᱟ ᱵᱟᱵᱟᱞᱟ᱾ ᱯᱷᱳᱴᱳ ᱯᱮᱨᱮᱡ ᱮᱢ ᱠᱟᱫᱟ ᱨᱚᱜᱷᱩᱱᱟᱛᱷ ᱢᱩᱨᱢᱩᱭᱟ᱾ ᱰᱟᱸᱰᱟ ᱵᱩᱥ ᱨᱚᱜᱷᱩᱱᱟᱛᱷ ᱢᱩᱨᱢᱩ᱾ ᱥᱟᱶᱛᱟ ᱢᱟᱥᱴᱚᱨ ᱠᱚᱲᱟ ᱠᱟᱱᱟᱢ᱾ ᱵᱤᱦᱟᱨ ᱵᱮᱝᱜᱚᱞ ᱡᱟᱱᱟ ᱯᱟᱴᱟᱣᱮᱱ ᱟᱢᱟᱜ ᱚᱞ ᱫᱚ᱾ ᱥᱮᱫᱟᱭ ᱨᱚᱜᱷᱩᱱᱟᱛᱷ ᱳᱰᱤᱥᱟ, ᱳᱰᱤᱥᱟ ᱨᱮ ᱵᱟᱭ ᱩᱰᱟᱹᱱᱚᱜ ᱟᱢᱟᱜ ᱚᱞ ᱫᱚ᱾ ᱤᱧ ᱵᱟᱹᱵᱩ᱾ ᱦᱟᱹᱴᱤᱧ ᱟᱹᱢᱟᱹᱧ ᱛᱚᱵᱮ ᱮᱢᱟᱢᱟ ᱜᱤᱭᱟᱹᱧ ᱚᱞ ᱪᱤᱠᱤ᱾ ᱚᱦᱚᱞ ᱚᱯᱚᱱᱚᱢ ᱵᱟᱢᱟᱞᱟ ᱵᱟᱛᱤᱧ ᱢᱮ᱾ ᱜᱟᱹᱭ ᱜᱚᱯᱮ ᱨᱮᱧ ᱧᱟᱢ ᱞᱮᱫ ᱚᱞ ᱪᱤᱠᱤ ᱚᱞ ᱚᱯᱚᱱᱚᱢ᱾ ᱠᱟᱰᱟ ᱜᱚᱯᱮ ᱨᱮ ᱠᱟᱰᱟᱝ ᱠᱩᱰᱩᱝ ᱞᱮᱫ᱾ ᱢᱮᱨᱚᱢ ᱜᱩᱯᱤᱧ ᱪᱟᱞᱟᱣᱮᱱ᱾ ᱪᱩᱯᱩᱫ ᱪᱷᱚᱞᱟ ᱛᱮᱧ ᱪᱩᱯᱩᱫ ᱫᱚᱞᱮ ᱫᱮ ᱚᱞ ᱪᱤᱠᱤ ᱚᱞ ᱚᱯᱮᱱᱚᱢ ᱵᱟᱫᱚ᱾ ᱥᱚᱠᱚᱨᱮ ᱜᱚᱯᱮᱧ ᱪᱟᱞᱟᱣᱮᱱ᱾ ᱰᱟᱸᱵᱟ ᱰᱩᱸᱵᱩ ᱛᱮᱧ ᱰᱩᱸᱵᱩ ᱫᱚᱞᱮ ᱫᱚᱯᱚᱱᱚᱢ ᱵᱟ ᱢᱟᱞᱟ᱾ ᱱᱮ ᱛᱚᱵᱮ ᱜᱚᱢ ᱵᱟᱭ ᱠᱟᱱᱟ ᱫᱚ ᱵᱟᱦᱨᱟ ᱛᱮ ᱛᱮ ᱪᱟᱞᱟᱢᱟ ᱜᱚ᱾ ᱦᱚᱴᱚ ᱯᱮᱨᱮᱡᱮ ᱧᱟᱨᱟᱣᱟᱢ ᱨᱟᱣᱟᱢ᱾ ᱚᱦᱚᱱᱟ ᱚᱯᱚᱱᱚᱢ ᱵᱟᱦᱟ ᱢᱟᱞᱟ ᱫᱚ᱾ ᱨᱚᱜᱷᱩᱱᱟᱛᱷ ᱢᱩᱨᱢᱩ, ᱨᱚᱜᱷᱩᱱᱟᱛᱷ ᱢᱩᱨᱢᱩ, ᱟᱢ ᱜᱮ ᱥᱮ ᱟᱢ ᱜᱚᱡ ᱮᱱᱟ? ᱤᱧ ᱫᱚ ᱪᱮᱫᱟᱜ ᱵᱟᱹᱧ ᱜᱩᱡᱩᱜ ᱠᱟᱱᱟ? ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ᱾ ᱥᱟᱹᱨᱤ ᱜᱮ ᱟᱹᱰᱤ ᱫᱩᱠ ᱟᱹᱭᱠᱟᱹᱣ ᱮᱱᱟ ᱟᱨ ᱟᱹᱰᱤ ᱛᱮ ᱠᱚᱥᱴᱚ ᱟᱹᱭᱠᱟᱹᱣ ᱮᱱᱟ᱾ ᱩᱱᱤ ᱠᱷᱚᱡᱚᱜ ᱠᱟᱱᱟ ᱪᱟᱸᱫᱚ ᱵᱚᱸᱜᱟ ᱴᱷᱮᱱ ᱱᱚᱣᱟ ᱜᱮ ᱡᱮ ᱵᱚᱞᱮ, "ᱪᱟᱸᱫᱚ ᱵᱚᱸᱜᱟ, ᱤᱧ ᱫᱚ ᱪᱮᱫᱟᱜ ᱵᱟᱢ ᱤᱫᱤᱭᱤᱫᱤᱧ ᱠᱟᱱᱟ?" ᱟᱨ ᱱᱚᱣᱟᱭ ᱢᱮᱱᱫᱟ ᱡᱮ ᱵᱚᱞᱮ, "ᱯᱚᱱᱰᱤᱛ ᱨᱚᱜᱷᱩᱱᱟᱛᱷ ᱢᱩᱨᱢᱩ, ᱨᱚᱜᱷᱩᱱᱟᱛᱷ ᱢᱩᱨᱢᱩ, ᱟᱢ ᱜᱮᱢ ᱜᱚᱡ ᱮᱱᱟ ᱥᱮ? ᱤᱧ ᱫᱚ ᱢᱤᱱᱟᱹᱧ ᱜᱮᱭᱟ, ᱛᱚᱵᱮ ᱪᱮᱫᱟᱜ ᱮᱢ ᱵᱟᱹᱜᱤᱭᱟᱫᱤᱧᱟ? ᱱᱚᱣᱟ ᱵᱤᱠᱚᱞ ᱟᱲᱟᱝ ᱟᱸᱡᱚᱢ ᱛᱮ ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱟᱨ ᱟᱹᱰᱤ ᱛᱮ ᱠᱚᱥᱴᱚ ᱟᱹᱭᱠᱟᱹᱜ ᱠᱟᱱᱟ᱾ ᱥᱟᱹᱨᱤᱜᱮ ᱜᱟᱛᱮ ᱠᱚ, ᱱᱩᱭ ᱫᱚ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱨᱮᱱ ᱥᱟᱹᱨᱤ ᱡᱚᱴᱟᱣ ᱟᱨ ᱥᱟᱹᱨᱤ ᱜᱟᱛᱮ ᱠᱟᱱ ᱜᱮᱭᱟᱭ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱥᱟᱹᱨᱤᱜᱮ ᱱᱚᱣᱟ ᱠᱚ ᱠᱟᱛᱷᱟ ᱟᱸᱡᱚᱢ ᱠᱟᱛᱮ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱵᱟᱝ ᱯᱮ ᱟᱹᱭᱠᱟᱹᱣ ᱠᱮᱫᱟ, ᱚᱵᱚᱥᱥᱳᱭ ᱤᱧ ᱠᱚᱢᱮᱱᱴ ᱨᱮᱯᱮ ᱵᱟᱲᱟᱭ ᱦᱚᱪᱚᱧᱟ᱾ ᱟᱨ ᱦᱮᱸ, ᱱᱚᱣᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱯᱷᱩᱴᱮᱡᱽ ᱵᱚᱱ ᱧᱮᱞ ᱠᱮᱫᱟ, ᱱᱚᱣᱟ ᱫᱚ ᱠᱟᱱᱟ ᱱᱟᱦᱟᱜ ᱵᱷᱚᱸᱡᱽ ᱫᱤᱥᱚᱢ ᱩᱲᱤᱥᱥᱟ ᱯᱚᱱᱚᱛ ᱨᱮᱱᱟᱜ᱾ ᱦᱮᱸ ᱜᱟᱛᱮ ᱠᱚ, ᱱᱟᱦᱟᱜ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱱᱟᱦᱟᱜ ᱵᱷᱚᱸᱡᱽ ᱫᱤᱥᱚᱢ ᱩᱲᱤᱥᱥᱟ ᱯᱚᱱᱚᱛ ᱨᱮᱱ ᱠᱟᱱ ᱜᱮᱭᱟᱭ᱾ ᱚᱸᱰᱮ ᱜᱮ ᱡᱟᱱᱟᱢ ᱞᱮᱱᱟ ᱟᱨ ᱚᱸᱰᱮ ᱜᱮ ᱫᱷᱟᱹᱨᱛᱤ ᱫᱷᱩᱲᱤ ᱵᱟᱹᱜᱤᱭᱟᱫᱟᱜ ᱛᱟᱦᱮᱱᱟ᱾ ᱛᱚ ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ ᱨᱟᱭ ᱪᱮᱫ ᱠᱟᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱫᱟ᱾ ᱟᱨᱦᱚᱸ ᱧᱟᱯᱟᱢᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾